ᱜᱟᱹᱠᱷᱩᱲ ᱚᱱᱚᱞᱤᱭᱟᱹ ᱠᱚ ᱡᱮᱞᱮᱠᱟ ᱥᱳᱵᱷᱟᱱᱟᱛᱷ ᱵᱮᱥᱨᱟ, ᱢᱚᱫᱚᱱ ᱢᱳᱦᱚᱱ ᱥᱚᱨᱮᱱ, ᱵᱷᱩᱡᱚᱝᱜᱚ ᱴᱩᱰᱩ, ᱞᱚᱠᱠᱷᱚᱱ ᱠᱤᱥᱠᱩ, ᱫᱩᱨᱜᱟ ᱯᱨᱚᱥᱟᱫᱽ ᱦᱮᱢᱵᱨᱚᱢ, ᱠᱷᱮᱨᱣᱟᱞ ᱥᱚᱨᱮᱱ, ᱢᱟᱜᱟᱛ ᱢᱩᱨᱢᱩ, ᱱᱤᱨᱚᱧᱡᱚᱱ ᱦᱟᱸᱥᱫᱟ, ᱱᱚᱰᱮ ᱟᱵᱚᱨᱮᱱ ᱜᱮ ᱟᱨᱦᱚᱸ ᱚᱱᱚᱞᱤᱭᱟᱹ ᱠᱚ ᱡᱟᱦᱟᱸᱭ ᱠᱚ ᱥᱟᱢᱥᱤ ᱴᱩᱰᱩ, ᱥᱚᱵᱷᱟ ᱦᱟᱸᱥᱫᱟ, ᱥᱚᱯᱱᱟ ᱦᱮᱢᱵᱨᱚᱢ, ᱟᱨ ᱡᱟᱦᱟᱸᱭ ᱠᱚ ᱦᱟᱸᱜ ᱵᱟᱹᱧ ᱧᱮᱞ ᱧᱟᱢᱮᱫ ᱯᱮᱭᱟ, ᱥᱟᱱᱟᱢ ᱠᱚ ᱟᱭᱢᱟ ᱟᱭᱢᱟ ᱥᱟᱨᱦᱟᱣ᱾ ᱦᱮᱡ ᱟᱠᱟᱱ ᱫᱩᱞᱟᱹᱲᱤᱭᱟᱹ ᱵᱚᱭᱦᱟ ᱢᱤᱥᱨᱟ ᱠᱚᱦᱚᱸ ᱟᱭᱢᱟ ᱫᱩᱞᱟᱹᱲ ᱛᱷᱩᱢ᱾ ᱢᱤᱴ ᱫᱤ ᱚᱛᱷᱟᱨ ᱢᱮᱱ ᱞᱮᱠᱷᱟᱱ ᱫᱚ ᱚᱱᱚᱞᱤᱭᱟᱹ ᱥᱟᱞᱟᱜ ᱧᱟᱯᱟᱢ ᱛᱚ, ᱟᱫᱚ ᱦᱟᱸᱜ ᱚᱱᱚᱞᱤᱭᱟᱹ ᱣᱟᱜ ᱦᱚᱸ ᱡᱮᱞᱮᱠᱟ ᱮᱴᱟᱜ ᱦᱚᱲᱟᱜ ᱡᱮᱢᱚᱱ ᱨᱩᱥᱤᱠᱟ ᱠᱚᱣᱟᱜ, ᱜᱟᱭᱱᱟᱦᱟᱨ ᱠᱚᱣᱟᱜ, ᱵᱟᱝᱠᱷᱟᱱ ᱨᱮᱸᱜᱮᱡ ᱦᱚᱲᱟᱜ, ᱠᱟᱹᱢᱤ ᱡᱚᱝ ᱦᱚᱲᱟᱜ, ᱡᱚᱛᱚ ᱦᱚᱲᱟᱜ ᱜᱮ ᱢᱤᱢᱤᱫᱴᱟᱝ ᱤᱛᱤᱦᱟᱥ ᱛᱟᱦᱮᱱᱟ, ᱦᱤᱥᱴᱨᱤ ᱛᱟᱦᱮᱱᱟ, ᱟᱹᱰᱤ ᱡᱮᱞᱮᱧ ᱦᱚᱭᱛᱳ᱾ ᱡᱟᱦᱟᱸᱭᱟᱜ ᱡᱟᱦᱟᱸ ᱞᱮᱠᱟ ᱩᱛᱷᱟᱹᱞ ᱯᱟᱛᱷᱟᱞ ᱦᱤᱡᱩᱜᱼᱟ, ᱤᱧᱟᱹᱜ ᱦᱚᱸ ᱚᱱᱠᱟᱱᱟᱜ ᱜᱮ ᱟᱹᱰᱤ ᱩᱛᱟᱹᱨ ᱜᱮ ᱢᱮᱱᱟᱜᱼᱟ᱾ ᱢᱤᱫ ᱜᱷᱟᱹᱲᱤᱡ ᱛᱮᱫᱚ ᱦᱟᱸᱜ ᱩᱱᱟᱹᱜ ᱩᱛᱟᱹᱨ ᱵᱟᱝ ᱦᱚᱸ ᱞᱟᱹᱭᱚᱜᱼᱟ, ᱟᱭᱢᱟ ᱟᱭᱢᱟ ᱥᱟᱺᱜᱤᱧ᱾ ᱛᱚ ᱡᱟᱦᱟᱸᱭ ᱡᱟᱦᱟᱸ ᱞᱮᱠᱟ ᱠᱟᱛᱮᱫ ᱵᱚᱱ ᱦᱟᱨᱟᱜᱼᱟ, ᱵᱩᱨᱩᱜ ᱟᱵᱚᱱ, ᱦᱟᱲᱟᱢᱚᱜ ᱦᱟᱹᱵᱤᱡ, ᱢᱤᱫ ᱴᱷᱮᱱ ᱠᱷᱚᱱ ᱟᱭᱢᱟ ᱩᱛᱟᱹᱨ ᱪᱟᱞᱟᱜ ᱦᱚᱨ ᱨᱮ ᱟᱹᱰᱤ ᱩᱛᱟᱹᱨ ᱛᱚᱦᱚᱫ ᱦᱟᱲᱟᱜ ᱧᱟᱢᱚᱜᱼᱟ᱾ ᱟᱭᱢᱟ ᱥᱮᱱ ᱠᱷᱚᱱ ᱦᱚᱭᱛᱳ ᱫᱟᱜ ᱡᱟᱹᱯᱩᱫ, ᱥᱤᱛᱩᱝ ᱨᱟᱵᱟᱝ ᱛᱮᱢ ᱞᱚᱦᱚᱫᱚᱜᱼᱟ, ᱥᱤᱛᱩᱝ ᱛᱮᱢ ᱨᱚᱦᱚᱲᱚᱜᱼᱟ᱾ ᱚᱱᱠᱟᱜᱮ ᱠᱤᱪᱷᱩ ᱦᱚᱲᱟᱜ ᱫᱩᱞᱟᱹᱲ ᱚᱱᱠᱟᱜᱮ ᱧᱟᱢᱚᱜᱼᱟ, ᱠᱤᱪᱷᱩ ᱦᱚᱲᱟᱜ ᱟᱹᱲᱤᱥ ᱦᱚᱸ ᱧᱟᱢᱚᱜᱼᱟ, ᱮᱜᱮᱨ ᱦᱚᱸ ᱧᱟᱢᱚᱜᱼᱟ, ᱟᱭᱢᱟ ᱩᱛᱟᱹᱨ ᱜᱮ᱾ ᱛᱚ ᱟᱭᱢᱟ ᱩᱛᱟᱹᱨ ᱠᱟᱛᱷᱟ ᱠᱟᱱᱟ, ᱮᱱᱠᱷᱟᱱ ᱩᱱᱟᱹᱜ ᱩᱛᱟᱹᱨ ᱚᱠᱟ ᱴᱷᱮᱱ ᱠᱷᱚᱱ ᱮᱦᱚᱵ ᱠᱟᱛᱮ ᱚᱠᱟ ᱠᱚᱫᱚ ᱦᱟᱸᱜ ᱤᱧ ᱞᱟᱹᱭ ᱜᱚᱫᱟ, ᱚᱠᱟ ᱠᱚᱫᱚ ᱦᱟᱸᱜ ᱵᱟᱹᱧ ᱞᱟᱹᱭ ᱜᱚᱫᱟ, ᱛᱚ ᱟᱹᱰᱤ ᱩᱛᱟᱹᱨ ᱞᱟᱹᱭᱚᱜᱼᱟ, ᱟᱹᱰᱤ ᱩᱛᱟᱹᱨ ᱜᱮ ᱵᱟᱝ ᱞᱟᱹᱭᱚᱜᱼᱟ᱾ ᱤᱧᱟᱹᱜ ᱞᱟᱭᱤᱯᱷ ᱨᱮᱦᱚᱸ ᱚᱱᱠᱟᱜᱮ, ᱵᱤᱥᱮᱥ ᱠᱟᱛᱮ ᱱᱚᱝᱠᱟᱱ ᱯᱷᱮᱢᱤᱞᱤ ᱠᱷᱚᱱ, ᱱᱚᱝᱠᱟᱱ ᱥᱚᱢᱟᱡᱽ ᱠᱷᱚᱱ ᱟᱵᱚ ᱵᱚᱱ ᱦᱤᱡᱩᱜ ᱠᱟᱱ, ᱡᱟᱹᱥᱛᱤ ᱦᱚᱲᱟᱜ ᱜᱮ ᱡᱟᱹᱱᱤᱡ ᱠᱷᱟᱱ ᱫᱚ ᱟᱭᱢᱟ ᱡᱮᱞᱮᱧ ᱠᱷᱚᱱ ᱟᱭᱢᱟ ᱡᱮᱞᱮᱧ ᱦᱟᱹᱵᱤᱡ ᱵᱚᱱ ᱛᱟᱲᱟᱢ ᱟᱠᱟᱫᱟ ᱟᱵᱚ᱾ ᱟᱨ ᱟᱭᱢᱟ ᱞᱟᱛᱟᱨ, ᱵᱩᱨᱩ ᱞᱟᱛᱟᱨ ᱠᱷᱚᱱ ᱱᱟᱜᱽᱨᱟᱦᱟ ᱦᱟᱹᱵᱤᱡ ᱛᱟᱲᱟᱢ ᱛᱟᱲᱟᱢ ᱛᱮ ᱡᱮᱞᱮᱠᱟ ᱛᱤᱱᱟᱹᱜ ᱫᱷᱤᱨᱤ ᱞᱚᱥᱚᱫ ᱧᱟᱢᱚᱜᱼᱟ, ᱚᱱᱠᱟᱱᱟᱜ ᱟᱹᱰᱤ ᱦᱚᱲᱟᱜ ᱜᱮ ᱢᱮᱱᱟᱜᱼᱟ ᱟᱵᱚᱣᱟᱜ᱾ ᱟᱨ ᱤᱧᱟᱹᱜ ᱦᱚᱸ ᱚᱱᱠᱟᱱᱟᱜ ᱠᱟᱱ ᱜᱮᱭᱟ᱾ ᱤᱧ ᱡᱟᱦᱟᱸ ᱨᱤᱧ ᱡᱟᱱᱟᱢ ᱞᱮᱱᱟ, ᱚᱱᱟ ᱫᱚ ᱯᱩᱨᱩᱞᱤᱭᱟᱹ ᱡᱮᱞᱟ, ᱯᱚᱪᱷᱤᱢ ᱵᱟᱝᱞᱟ ᱨᱮᱱᱟᱜ᱾ ᱚᱱᱟ ᱫᱚ ᱵᱟᱱᱫᱣᱟᱱ ᱛᱷᱟᱱᱟ ᱨᱮ ᱢᱮᱱᱟᱜᱼᱟ᱾ ᱰᱷᱮᱨ ᱛᱮᱫ ᱜᱮ ᱩᱱ ᱡᱚᱠᱷᱟᱱ ᱫᱚ ᱟᱨᱦᱚᱸ ᱵᱤᱨ ᱛᱟᱞᱟ ᱧᱚᱜ ᱜᱮ ᱛᱟᱦᱮᱸ ᱠᱟᱱᱟ᱾ ᱡᱚᱛᱚ ᱥᱮᱱ ᱜᱮ ᱵᱤᱨ ᱠᱚ ᱢᱮᱱᱟᱜᱼᱟ, ᱱᱤᱛ ᱦᱚᱸ ᱢᱮᱱᱟᱜ ᱜᱮᱭᱟ, ᱩᱱ ᱫᱚ ᱰᱷᱮᱨ ᱧᱚᱜ ᱛᱟᱦᱮᱸ ᱠᱟᱱᱟ᱾ ᱚᱠᱟ ᱥᱮᱱ ᱦᱚᱸ ᱯᱟᱠᱟ ᱨᱟᱥᱛᱟ ᱵᱟᱝ ᱛᱟᱦᱮᱸ ᱠᱟᱱᱟ, ᱵᱤᱡᱽᱞᱤ ᱵᱟᱹᱛᱤ ᱠᱚᱢᱟ ᱟᱹᱰᱤ ᱥᱟᱺᱜᱤᱧ ᱨᱮᱱᱟᱜ ᱠᱟᱛᱷᱟ᱾ ᱩᱱ ᱥᱚᱢᱚᱭ ᱢᱟ ᱟᱹᱰᱤ ᱡᱟᱭᱜᱟ ᱨᱮᱜᱮ ᱯᱷᱳᱱ ᱠᱚᱦᱚᱸ ᱵᱟᱝ ᱛᱟᱦᱮᱸ ᱠᱟᱱ, ᱚᱱᱠᱟᱱᱟᱜ ᱜᱮ ᱪᱮᱫ ᱦᱚᱸ ᱚᱱᱠᱟ ᱫᱚ ᱵᱟᱝ ᱛᱟᱦᱮᱸ ᱠᱟᱱᱟ᱾ ᱟᱨ ᱟᱞᱮ ᱚᱱᱟ ᱟᱹᱛᱩ ᱫᱚ ᱢᱟᱨᱟᱝ ᱧᱚᱜ ᱟᱹᱛᱩ ᱠᱟᱱᱟ᱾ ᱟᱫᱚ ᱡᱚᱛᱚ ᱞᱮᱠᱟᱱ ᱡᱟᱹᱛ ᱠᱚᱜᱮ ᱢᱮᱱᱟᱜ ᱠᱚᱣᱟ ᱢᱤᱫ ᱵᱟᱨ ᱠᱟᱛᱮ᱾ ᱥᱟᱱᱛᱟᱲ ᱫᱚᱠᱚ ᱰᱷᱮᱨᱟ, ᱠᱩᱝᱠᱟᱹᱞ ᱟᱨ ᱥᱟᱱᱛᱟᱲ ᱠᱚ ᱰᱷᱮᱨᱟ᱾ ᱛᱚᱵᱮ ᱟᱹᱰᱤ ᱞᱟᱦᱟ ᱠᱷᱚᱱ ᱜᱮ ᱚᱱᱟ ᱟᱹᱛᱩ ᱨᱮᱫᱚ ᱠᱟᱹᱴᱤᱡ ᱢᱟᱨᱟᱝ ᱧᱚᱜ ᱦᱚᱲ ᱠᱚᱣᱟᱜ ᱦᱮᱡ ᱥᱮᱱ ᱠᱚ ᱛᱟᱦᱮᱸ ᱧᱚᱜ ᱞᱮᱱᱟ ᱚᱸᱰᱮ᱾ ᱟᱫᱚ ᱚᱱᱟ ᱦᱚᱛᱮᱡ ᱛᱮ ᱚᱸᱰᱮ ᱫᱚ ᱠᱟᱸᱪᱟ ᱨᱟᱥᱛᱟ ᱨᱮᱦᱚᱸ ᱡᱳᱜᱟᱡᱳᱜᱽ ᱫᱚ ᱟᱹᱰᱤ ᱦᱚᱲ ᱠᱚ ᱦᱮᱡ ᱥᱮᱱᱚᱜᱼᱟ᱾ ᱟᱨ ᱚᱱᱟ ᱦᱚᱛᱮᱡ ᱛᱮ ᱡᱟᱹᱱᱤᱡ ᱠᱷᱟᱱ ᱫᱚ ᱡᱮᱞᱮᱠᱟ ᱚᱸᱰᱮᱱᱟᱜ ᱫᱚ ᱨᱟᱡᱽ ᱵᱟᱸᱫᱷ ᱦᱚᱸᱢ ᱧᱟᱢᱟ, ᱥᱟᱦᱮᱵᱽ ᱵᱟᱸᱫᱷ ᱦᱚᱸᱢ ᱧᱟᱢᱟ, ᱥᱚᱭᱮᱞ ᱵᱟᱸᱫᱷ ᱦᱚᱸᱢ ᱧᱟᱢᱟ, ᱡᱟᱦᱟᱸ ᱠᱚᱫᱚ ᱩᱱ ᱥᱚᱢᱚᱭ ᱦᱮᱡ ᱦᱮᱡ ᱛᱮ ᱡᱮᱢᱚᱱ ᱞᱩᱛᱷᱟᱨᱟᱱ ᱵᱤᱫᱮᱥᱤ ᱠᱳᱢᱯᱟᱱᱤ ᱠᱚ ᱚᱱᱠᱟᱱ ᱠᱚ ᱛᱟᱦᱮᱸ ᱛᱟᱦᱮᱸ ᱛᱮ ᱩᱱᱠᱩ ᱠᱚᱣᱟᱜ ᱵᱟᱸᱫᱷ ᱦᱚᱸ ᱧᱟᱢᱚᱜᱼᱟ᱾ ᱚᱱᱠᱟᱱᱟᱜ ᱜᱮ ᱠᱤᱪᱷᱩ ᱩᱱ ᱥᱚᱢᱚᱭᱟᱜ ᱠᱟᱹᱢᱤ ᱠᱚᱦᱚᱸ ᱧᱮᱞ ᱧᱟᱢᱚᱜᱼᱟ᱾ ᱟᱨ ᱚᱱᱟ ᱥᱩᱨ ᱨᱮᱜᱮ ᱩᱱ ᱥᱚᱢᱚᱭ ᱨᱮᱱ ᱨᱟᱡᱟ ᱪᱟᱞᱟᱣ ᱪᱟᱞᱟᱣ ᱛᱮ ᱪᱟᱞᱟᱜ ᱠᱟᱱ ᱛᱟᱦᱮᱱᱟ᱾ ᱟᱨ ᱚᱸᱰᱮ ᱟᱭᱟᱜ ᱥᱩᱨ ᱨᱮᱜᱮ, ᱡᱟᱦᱟᱸ ᱴᱷᱮᱱ ᱠᱷᱚᱱ ᱫᱚ ᱦᱟᱸᱜ ᱚᱱᱛᱮᱱᱟᱜ ᱠᱷᱟᱡᱽᱱᱟ ᱠᱚᱠᱚ ᱮᱢᱟᱱ ᱠᱚᱠᱚ ᱟᱹᱫᱟᱹᱭᱟ, ᱚᱸᱰᱮ ᱵᱮᱱᱟᱣ ᱞᱮᱫᱟ᱾ ᱩᱱᱠᱩ ᱫᱚ ᱵᱟᱹᱲᱤᱭᱟᱹ ᱠᱚ ᱠᱟᱱᱟ ᱠᱚ᱾ ᱟᱫᱚ ᱟᱫᱚ ᱵᱟᱹᱲᱭᱟᱹ ᱠᱚ ᱥᱟᱞᱟᱜ ᱫᱚ ᱱᱚᱝᱠᱟ ᱠᱟᱛᱷᱟᱡ ᱵᱷᱮᱡᱟᱭᱟᱠᱚ ᱩᱱ ᱫᱚ ᱵᱩᱞᱩᱝ ᱵᱮᱯᱟᱨ, ᱵᱩᱞᱩᱝ ᱵᱮᱵᱽᱥᱟ ᱛᱮ᱾ ᱟᱫᱚ ᱜᱟᱹᱰᱤ ᱯᱷᱟᱥᱟᱣ ᱞᱮᱱ ᱛᱟᱠᱚ ᱛᱮ ᱩᱱᱠᱩ ᱥᱚᱢᱚᱭ, ᱟᱫᱚ ᱩᱱᱟᱹᱜ 1 ᱴᱟᱠᱟ 4 ᱟᱱᱟ ᱮᱢ ᱠᱟᱛᱮ ᱚᱱᱟ ᱫᱚᱠᱚ ᱩᱫᱽᱫᱷᱟᱹᱨ ᱞᱮᱫᱟ᱾ ᱟᱨ ᱩᱱᱤ ᱫᱚ ᱩᱫᱽᱫᱷᱟᱹᱨ ᱜᱚᱲᱚᱣᱟᱜ ᱠᱚ ᱛᱟᱦᱮᱸᱫ ᱚᱸᱰᱮ ᱨᱮᱱ ᱢᱤᱫ ᱦᱚᱲ᱾ ᱟᱫᱚ ᱚᱱᱟ ᱦᱚᱛᱮᱡ ᱛᱮ ᱚᱱᱟ ᱮᱞᱟᱠᱟ ᱨᱮᱱᱟᱜ ᱠᱤᱪᱷᱩ ᱢᱚᱣᱡᱟ, ᱢᱟᱱᱮ 50ᱴᱤ ᱜᱟᱱ ᱢᱚᱣᱡᱟ ᱫᱚ ᱩᱱᱤ ᱠᱚ ᱮᱢᱟᱫᱮ ᱛᱟᱦᱮᱸᱫ᱾ ᱱᱚᱰᱮ ᱠᱷᱚᱱ ᱟᱢᱮᱢ ᱠᱚᱨ ᱮᱢ ᱦᱟᱛᱟᱣ ᱫᱟᱲᱮᱭᱟᱜᱼᱟ, ᱢᱟᱱᱮ ᱠᱷᱟᱡᱽᱱᱟᱢ ᱦᱟᱛᱟᱣ ᱫᱟᱲᱮᱭᱟᱜᱼᱟ ᱟᱨ ᱱᱚᱰᱮᱱᱟᱜ ᱠᱟᱹᱢᱤᱢ ᱠᱟᱹᱢᱤ ᱫᱟᱲᱮᱭᱟᱜᱼᱟ᱾ ᱦᱚᱸᱜᱼᱚ ᱱᱚᱝᱠᱟᱱ ᱡᱟᱭᱜᱟ ᱠᱟᱱᱟ᱾ ᱚᱱᱟ ᱫᱚ ᱠᱟᱭᱨᱟ ᱟᱹᱛᱩ᱾ ᱠᱟᱭᱨᱟ ᱟᱹᱛᱩ ᱫᱚ ᱮᱴᱟᱜ ᱠᱚ ᱰᱷᱮᱨ ᱢᱮᱱᱟᱜ ᱠᱚ ᱨᱮᱦᱚᱸ ᱥᱟᱱᱛᱟᱲ ᱠᱚ ᱰᱷᱮᱨᱟ, ᱥᱟᱱᱛᱟᱲ ᱠᱚᱣᱟᱜ ᱫᱚᱠᱷᱚᱞ ᱫᱚ ᱰᱷᱮᱨᱟ᱾ ᱟᱨ ᱚᱱᱟ ᱛᱮᱜᱮ ᱥᱟᱱᱛᱟᱲ ᱠᱚᱜᱮ ᱯᱨᱚᱛᱷᱚᱢ ᱠᱚ ᱜᱤᱨᱟᱹᱵᱟᱥ ᱞᱮᱱᱟ᱾ ᱟᱨ ᱥᱟᱱᱛᱟᱲ ᱠᱚᱜᱮ ᱚᱱᱠᱟᱱᱟᱜ ᱠᱩᱸᱭ ᱵᱟᱸᱫᱷ ᱛᱚᱠᱷᱚᱱ ᱨᱮᱠᱚ ᱵᱮᱱᱟᱣ ᱞᱮᱫᱟ᱾ ᱟᱨ ᱵᱮᱱᱟᱣ ᱵᱮᱱᱟᱣ ᱛᱮᱜᱮ ᱚᱛ ᱵᱷᱤᱛᱨᱤ ᱨᱮ ᱢᱤᱫ ᱠᱟᱭᱨᱟ ᱫᱟᱨᱮ ᱠᱚ ᱧᱟᱢ ᱞᱮᱫᱟ᱾ ᱟᱫᱚ ᱚᱱᱟ ᱦᱚᱛᱮᱡ ᱛᱮ ᱩᱱᱟᱜ ᱱᱤᱫᱚᱨᱥᱚᱱ ᱫᱚᱦᱚ ᱞᱮᱠᱟ ᱛᱮᱜᱮ ᱚᱛ ᱵᱷᱤᱛᱨᱤ ᱨᱮ ᱵᱟᱧᱪᱟᱣ ᱠᱟᱭᱨᱟ ᱫᱟᱨᱮ ᱪᱤᱠᱟᱹᱛᱮ ᱧᱟᱢᱚᱜᱼᱟ? ᱚᱱᱟ ᱫᱚ ᱪᱟᱸᱫᱚ ᱵᱚᱸᱜᱟ ᱜᱮ, ᱢᱟᱱᱮ ᱵᱚᱸᱜᱟ ᱜᱮᱭ ᱮᱢ ᱟᱠᱟᱫ ᱵᱚᱱᱟ᱾ ᱟᱨ ᱥᱟᱹᱨᱤ ᱜᱮ ᱚᱱᱟ ᱫᱚ ᱵᱚᱸᱜᱟ ᱰᱟᱹᱰᱤ ᱠᱚ ᱢᱮᱛᱟᱜ ᱠᱟᱱ ᱛᱟᱦᱮᱸᱫ᱾ ᱟᱨ ᱚᱱᱟ ᱵᱷᱤᱛᱨᱤ ᱨᱮ ᱵᱟᱧᱪᱟᱣ ᱠᱟᱭᱨᱟ ᱫᱟᱨᱮ ᱧᱟᱢ ᱞᱮᱱᱛᱮ ᱚᱱᱟ ᱫᱚ ᱧᱩᱛᱩᱢ ᱜᱮ ᱦᱩᱭᱱᱟ ᱠᱟᱭᱨᱟ ᱟᱹᱛᱩ᱾ ᱚᱱᱟ ᱨᱮᱱᱟᱜ ᱧᱩᱛᱩᱢ, ᱟᱹᱛᱩ ᱦᱚᱸᱠᱚ ᱧᱩᱛᱩᱢ ᱟᱫᱟ ᱠᱟᱭᱨᱟ᱾ ᱱᱚᱜᱼᱚ ᱱᱚᱣᱟ ᱫᱚ ᱟᱹᱛᱩ ᱨᱮᱱᱟᱜ ᱠᱟᱛᱷᱟ᱾ ᱚᱱᱠᱟᱱ ᱟᱹᱛᱩ ᱨᱤᱧ ᱡᱟᱱᱟᱢ ᱞᱮᱱᱟ᱾ ᱤᱧ ᱡᱚᱠᱷᱚᱱᱤᱧ ᱡᱟᱱᱟᱢ ᱞᱮᱱᱟ, ᱤᱱᱟᱹᱜ ᱛᱮᱫᱚ ᱥᱠᱩᱞ ᱦᱩᱭ ᱠᱟᱱᱟ, 60 ᱥᱟᱞ ᱯᱟᱨᱚᱢ ᱟᱠᱟᱱᱟ, 1960 ᱥᱟᱞ ᱨᱮᱱᱟᱜ ᱥᱠᱩᱞ ᱠᱟᱱᱟ᱾ ᱢᱤᱫᱴᱮᱱ ᱦᱟᱲᱟᱢ ᱢᱟᱥᱴᱟᱨ ᱮ ᱛᱟᱦᱮᱸ ᱠᱟᱱ ᱛᱟᱞᱮᱭᱟ, ᱟᱹᱰᱤ ᱦᱟᱲᱟᱢ ᱢᱟᱥᱴᱟᱨ᱾ ᱚᱸᱰᱮ ᱩᱱᱤ ᱫᱚ ᱡᱳᱨ ᱠᱟᱛᱮ ᱚᱸᱰᱮ ᱢᱟᱥᱴᱟᱨ ᱠᱚ ᱫᱚᱦᱚ ᱞᱮᱫᱮᱭᱟ, ᱢᱟᱱᱮ ᱥᱟᱱᱛᱟᱲ ᱢᱟᱥᱴᱟᱨ᱾ ᱠᱟᱹᱴᱤᱡ ᱠᱟᱹᱴᱤᱡ ᱮ ᱯᱟᱲᱦᱟᱜ ᱮ ᱵᱟᱲᱟᱭ ᱠᱟᱱ ᱛᱟᱦᱮᱸᱫ, ᱩᱱ ᱫᱚ ᱠᱳᱣᱟᱞᱤᱯᱷᱤᱠᱮᱥᱚᱱ ᱠᱚᱫᱚ ᱵᱟᱝ, ᱛᱚᱵᱮ ᱚᱞᱚᱜ ᱯᱟᱲᱦᱟᱜ ᱮ ᱵᱟᱲᱟᱭ ᱠᱟᱱ ᱛᱟᱦᱮᱸᱫ᱾ ᱟᱫᱚ ᱵᱟᱹᱧ ᱪᱟᱹᱠᱨᱤᱭᱟ, ᱵᱟᱹᱧ ᱪᱟᱹᱠᱨᱤᱭᱟ, ᱢᱮᱱᱠᱷᱟᱱ ᱪᱟᱹᱠᱨᱤ ᱦᱩᱭᱩᱜ ᱛᱟᱢᱟ, ᱥᱟᱵ ᱟᱹᱜᱩ ᱠᱟᱛᱮ ᱪᱟᱹᱠᱨᱤ ᱦᱩᱭᱩᱜ ᱛᱟᱢᱟ᱾ ᱵᱟᱨ ᱫᱷᱟᱣ ᱮ ᱫᱟᱹᱲ ᱞᱮᱫᱟ ᱥᱠᱩᱞ ᱠᱷᱚᱱ, ᱢᱤᱫ ᱫᱷᱟᱣ ᱠᱚ ᱮᱨᱮᱥᱴ ᱞᱮᱫᱮᱭᱟ, ᱵᱟᱢ ᱪᱟᱹᱠᱨᱤᱭᱟ ᱢᱟᱱᱮ ᱚᱠᱚᱭ ᱫᱤᱥᱚᱢ ᱞᱟᱹᱜᱤᱫ ᱚᱠᱚᱭᱮ ᱪᱟᱹᱠᱨᱤᱭᱟ? ᱟᱢ ᱠᱟᱹᱢᱤ ᱦᱩᱭᱩᱜ ᱛᱟᱢᱟ ᱱᱚᱰᱮ᱾ ᱟᱨ ᱢᱤᱫ ᱫᱷᱟᱣ ᱫᱚ ᱟᱹᱰᱤ ᱫᱤᱱ ᱩᱠᱩ ᱞᱮᱱᱟ, 2 ᱥᱮᱨᱢᱟ ᱜᱟᱱ ᱩᱠᱩ ᱠᱟᱛᱮ ᱟᱡᱚᱫᱤᱭᱟᱹ ᱵᱩᱨᱩ ᱞᱟᱛᱟᱨ ᱠᱷᱚᱱ ᱮᱨᱮᱥᱴ ᱠᱟᱛᱮ ᱟᱨᱦᱚᱸ ᱡᱮᱦᱚᱞ ᱨᱮᱠᱚ ᱥᱟᱢᱵᱟᱣ ᱞᱮᱫᱮᱭᱟ ᱡᱮ ᱪᱟᱹᱠᱨᱤ ᱦᱩᱭᱩᱜ ᱛᱟᱢᱟ, ᱟᱢ ᱯᱟᱲᱦᱟᱣ ᱠᱚ ᱦᱩᱭᱩᱜ ᱛᱟᱢᱟ ᱜᱤᱫᱽᱨᱟᱹ᱾ ᱟᱫᱚ ᱚᱱᱮ ᱚᱱᱠᱟᱱ ᱥᱠᱩᱞ, ᱚᱱᱮ ᱩᱱ ᱥᱚᱢᱚᱭ ᱨᱮᱱᱟᱜ ᱚᱱᱠᱟᱱ ᱥᱠᱩᱞ, ᱩᱱᱤ ᱦᱟᱲᱟᱢ ᱢᱟᱥᱴᱟᱨ ᱫᱚ ᱟᱞᱮ ᱫᱚ ᱦᱟᱲᱟᱢᱵᱟ ᱜᱮ ᱦᱩᱭᱩᱜ ᱠᱟᱱ ᱛᱟᱞᱮ ᱛᱟᱦᱮᱸᱫ, ᱞᱚᱫᱤᱭᱟᱨ ᱪᱟᱸᱫᱽ ᱦᱟᱸᱥᱫᱟ, ᱟᱞᱮ ᱦᱟᱸᱥᱫᱟ ᱦᱚᱲ ᱜᱮ᱾ ᱩᱱᱤ ᱯᱟᱲᱦᱟᱣ ᱞᱮᱫ ᱛᱟᱦᱮᱸᱫ᱾ ᱚᱸᱰᱮ ᱠᱷᱚᱱ ᱟᱹᱛᱩ ᱨᱮᱱᱟᱜ ᱫᱚ ᱯᱨᱟᱭᱢᱟᱨᱤ ᱦᱟᱹᱵᱤᱡ ᱜᱮ, ᱟᱨ ᱚᱸᱰᱮ ᱠᱷᱚᱱ ᱩᱰᱩᱠ ᱠᱟᱛᱮᱫ ᱫᱚ ᱩᱱ ᱫᱚᱧ ᱪᱟᱞᱟᱣ ᱞᱮᱱᱟ ᱪᱤᱨᱩᱰᱤ ᱦᱟᱭ ᱥᱠᱩᱞ ᱥᱩᱨ ᱨᱮ ᱛᱟᱲᱟᱢ ᱛᱮᱜᱤᱧ ᱪᱟᱞᱟᱜ ᱠᱟᱱ ᱛᱟᱦᱮᱸᱫ᱾ ᱪᱮᱫ ᱦᱚᱸ ᱩᱱ ᱫᱚ ᱥᱟᱭᱠᱮᱞ ᱠᱚᱦᱚᱸ ᱰᱷᱮᱨ ᱛᱮᱫ ᱦᱚᱲᱟᱜ ᱜᱮ ᱵᱟᱝ ᱛᱟᱦᱮᱸ ᱠᱟᱱᱟ᱾ ᱟᱨ ᱚᱲᱟᱜ ᱨᱮᱱᱟᱜ ᱚᱵᱚᱥᱛᱷᱟ ᱦᱚᱸ ᱱᱚᱝᱠᱟ ᱛᱟᱦᱮᱸ ᱠᱟᱱᱟ, ᱵᱟᱨᱭᱟ ᱜᱟᱱ ᱯᱮᱱᱴ ᱟᱨ ᱥᱟᱨᱴ ᱛᱮᱜᱮ ᱛᱟᱦᱮᱱ ᱦᱩᱭᱩᱜᱼᱟ᱾ ᱢᱟᱱᱮ ᱥᱚᱵ ᱫᱤᱱ ᱜᱮ ᱚᱱᱟ ᱠᱚᱜᱮ ᱥᱟᱯᱷᱟᱭ ᱦᱩᱭᱩᱜᱼᱟ, ᱨᱚᱦᱚᱲ ᱦᱩᱭᱩᱜᱼᱟ, ᱦᱚᱨᱚᱜ ᱦᱩᱭᱩᱜᱼᱟ, ᱟᱨᱦᱚᱸ ᱪᱟᱞᱟᱜ ᱦᱩᱭᱩᱜᱼᱟ, ᱟᱨᱦᱚᱸ ᱦᱚᱨᱚᱜ ᱦᱩᱭᱩᱜᱼᱟ᱾ ᱱᱚᱝᱠᱟ ᱠᱟᱛᱮᱫ ᱜᱮ ᱥᱟᱨᱟᱫᱤᱱ ᱫᱚ ᱚᱠᱟ ᱚᱠᱟ ᱡᱚᱠᱷᱚᱱ ᱫᱚ ᱪᱚᱯᱯᱚᱞ ᱛᱟᱦᱮᱱᱟ ᱟᱨ ᱵᱟᱝᱠᱷᱟᱱ ᱫᱚ ᱚᱱᱟ ᱦᱚᱸ ᱵᱟᱝ ᱛᱟᱦᱮᱱᱟ᱾ ᱱᱚᱝᱠᱟ ᱠᱟᱛᱮᱫ ᱜᱮ ᱛᱟᱲᱟᱢ ᱛᱟᱲᱟᱢ ᱛᱮ ᱥᱠᱩᱞ᱾ ᱢᱮᱱᱠᱷᱟᱱ ᱚᱱᱮ ᱚᱱᱟ ᱡᱟᱦᱟᱸ ᱥᱠᱩᱞ ᱨᱮᱦᱚᱸ ᱩᱱ ᱥᱚᱢᱚᱭ ᱚᱸᱰᱮ ᱪᱟᱞᱟᱣ ᱠᱟᱛᱮᱫ ᱥᱟᱢᱤ ᱵᱤᱵᱮᱠᱟᱱᱚᱱᱫᱚ ᱮᱢᱟᱱ ᱦᱚᱸ ᱚᱸᱰᱮ ᱠᱚ ᱥᱚᱵᱷᱟᱭᱮᱫ ᱛᱟᱦᱮᱸᱫ, ᱥᱚᱵᱷᱟ ᱞᱮᱫᱟ ᱠᱚ ᱟᱞᱮ ᱞᱟᱦᱟ᱾ ᱟᱫᱚ ᱚᱱᱟᱛᱮ ᱚᱱᱟ ᱫᱚ ᱵᱤᱵᱮᱠᱟᱱᱚᱱᱫᱚ ᱦᱟᱭ ᱥᱠᱩᱞ ᱚᱱᱟ ᱫᱚᱠᱚ ᱢᱮᱛᱟᱜᱼᱟ᱾ ᱚᱱᱠᱟᱱ ᱦᱚᱲ ᱠᱚᱠᱚ ᱦᱮᱡ ᱥᱮᱱ ᱟᱠᱟᱱ ᱛᱟᱦᱮᱸᱫ᱾ ᱚᱱᱟ ᱫᱚ ᱵᱤᱵᱮᱠᱟᱱᱚᱱᱫᱚᱣᱟᱜ ᱧᱩᱛᱩᱢ ᱛᱮ ᱚᱱᱟ ᱫᱚ ᱪᱷᱟᱹᱴᱭᱟᱹᱨ ᱞᱮᱱᱟ᱾ ᱚᱱᱟ ᱦᱚᱛᱮᱡ ᱛᱮ ᱵᱤᱵᱮᱠᱟᱱᱚᱱᱫᱚ ᱦᱟᱭ ᱥᱠᱩᱞ᱾ ᱦᱟᱭ ᱥᱠᱩᱞ ᱫᱚ ᱟᱹᱣᱨᱤ ᱦᱩᱭᱩᱜᱼᱟ, ᱢᱮᱱᱠᱷᱟᱱ ᱟᱞᱮ ᱵᱷᱚᱨᱛᱤ ᱛᱟᱭᱱᱚᱢ ᱜᱮ ᱦᱩᱭᱮᱱᱟ᱾ ᱯᱟᱹᱦᱤᱞ ᱫᱚ 8 ᱦᱟᱹᱵᱤᱡ ᱛᱟᱦᱮᱸ ᱠᱟᱱᱟ, ᱟᱞᱮ ᱡᱚᱠᱷᱚᱱ ᱞᱮ ᱵᱷᱚᱨᱛᱤᱭᱮᱱᱟ, ᱚᱱᱟ ᱯᱚᱨᱮ ᱜᱮ ᱚᱱᱟ ᱫᱚ 10 ᱦᱟᱹᱵᱤᱡ ᱩᱱᱱᱚᱛᱚ ᱠᱟᱜ ᱦᱩᱭᱮᱱᱟ, ᱦᱟᱭ ᱥᱠᱩᱞ᱾ ᱟᱨ ᱱᱮᱛᱟᱨ ᱫᱚ 12 ᱠᱞᱟᱥ ᱦᱟᱹᱵᱤᱡ, ᱚᱸᱰᱮ ᱫᱚ 12 ᱦᱟᱹᱵᱤᱡ ᱠᱚ ᱯᱟᱲᱦᱟᱜᱼᱟ᱾ ᱚᱱᱟ ᱠᱟᱛᱮ ᱚᱸᱰᱮ ᱠᱷᱚᱱ ᱩᱰᱩᱠ ᱠᱟᱛᱮ ᱤᱧ ᱦᱮᱡ ᱞᱮᱱᱟ ᱥᱤᱞᱫᱟᱹ ᱪᱚᱱᱫᱨᱚᱥᱮᱠᱷᱚᱨ ᱠᱚᱞᱮᱡᱽ᱾ ᱟᱨ ᱚᱸᱰᱮ ᱠᱷᱚᱱ ᱫᱚ ᱯᱟᱥ ᱠᱟᱛᱮ ᱫᱚ ᱩᱰᱩᱠ ᱠᱟᱛᱮ ᱥᱮᱵᱟ ᱵᱷᱟᱨᱚᱛᱤ ᱢᱚᱦᱟᱵᱤᱫᱽᱫᱟᱞᱚᱭ ᱠᱟᱯᱜᱟᱲᱤ, ᱚᱸᱰᱮᱧ ᱪᱟᱞᱟᱣ ᱮᱱᱟ᱾ ᱥᱤᱞᱫᱟᱹ ᱠᱷᱚᱱ ᱩᱰᱩᱠ ᱨᱮᱱᱟᱜ ᱠᱟᱨᱚᱱ ᱫᱚ ᱩᱱ ᱥᱚᱢᱚᱭ ᱟᱞᱮᱨᱮᱱ ᱢᱟᱥᱴᱟᱨ ᱠᱚ, ᱵᱤᱥᱮᱥ ᱠᱟᱛᱮ ᱤᱝᱞᱤᱥ ᱢᱟᱥᱴᱟᱨ, ᱱᱩᱠᱩ ᱠᱚ, ᱩᱱᱠᱩᱣᱟᱜ ᱟᱹᱰᱤ ᱤᱪᱪᱷᱟᱹ ᱛᱟᱦᱮᱸ ᱠᱟᱱᱟ, ᱟᱢ ᱛᱮᱫ ᱫᱚ ᱤᱝᱞᱤᱥ ᱚᱱᱟᱨᱥ ᱟᱛᱮᱫ ᱯᱟᱲᱦᱟᱜ ᱛᱟᱵᱚᱱ ᱢᱮ᱾ ᱟᱨ ᱞᱮᱝᱜᱩᱭᱮᱡᱽ ᱫᱚ ᱯᱟᱹᱦᱤᱞ ᱠᱷᱚᱱ ᱜᱮ ᱠᱟᱹᱴᱤᱡ ᱤᱧ ᱠᱩᱥᱤᱭᱟᱜ ᱠᱟᱱ ᱛᱟᱦᱮᱸᱫ᱾ ᱟᱨ ᱚᱱᱟ ᱦᱚᱛᱮᱡ ᱛᱮ ᱟᱹᱰᱤ ᱡᱟᱦᱟᱸ ᱴᱷᱮᱱ ᱜᱮ ᱵᱷᱟᱥᱟ ᱤᱫᱤ ᱠᱟᱛᱮᱫ ᱜᱟᱞᱢᱟᱨᱟᱣ, ᱵᱟᱝᱠᱷᱟᱱ ᱫᱚ ᱟᱵᱨᱤᱛᱛᱤ, ᱠᱚᱵᱤᱛᱟ ᱟᱵᱨᱤᱛᱛᱤ, ᱵᱤᱛᱚᱨᱠᱚ ᱥᱚᱵᱷᱟ, ᱛᱟᱛᱠᱷᱚᱱᱤᱠ ᱵᱚᱠᱛᱨᱤᱛᱟ, ᱥᱮᱨᱮᱧ, ᱡᱟᱦᱟᱸ ᱨᱮᱜᱮ ᱦᱩᱭᱩᱜ ᱠᱟᱱ, ᱱᱚᱣᱟ ᱥᱠᱩᱞ ᱠᱚᱨᱮ ᱦᱚᱸ, ᱮᱢᱟᱱ ᱠᱚᱨᱮ ᱦᱚᱸ, ᱟᱫᱚ ᱤᱧ ᱫᱚᱧ ᱯᱟᱨᱴᱤᱥᱤᱯᱮᱴ ᱮᱫ ᱛᱟᱦᱮᱸᱫ᱾ ᱟᱨ ᱥᱟᱺᱜᱤᱧ ᱥᱟᱺᱜᱤᱧ ᱠᱷᱚᱱ ᱦᱚᱸ, ᱡᱟᱦᱟᱸ ᱴᱷᱮᱱ ᱯᱟᱨᱴᱤᱥᱤᱯᱮᱥᱚᱱ ᱫᱟᱣ ᱵᱟᱝ ᱧᱟᱢᱚᱜ, ᱚᱸᱰᱮ ᱦᱚᱸ ᱛᱟᱲᱟᱢ ᱛᱮᱜᱮ ᱪᱚᱞᱚ, ᱚᱸᱰᱮ ᱦᱚᱸ ᱪᱟᱞᱟᱜ ᱢᱟ, ᱚᱸᱰᱮ ᱦᱚᱸ ᱛᱟᱦᱮᱸ ᱠᱟᱛᱮᱫ ᱚᱱᱟ ᱠᱚᱨᱮ ᱯᱟᱨᱴᱤᱥᱤᱯᱮᱴ᱾ ᱟᱫᱚ ᱩᱱᱠᱩ ᱦᱚᱸ ᱚᱱᱟ ᱦᱚᱛᱮᱡ ᱛᱮ ᱠᱚ ᱠᱩᱥᱤᱜ ᱠᱟᱱ ᱛᱟᱦᱮᱸᱫ, ᱠᱩᱥᱤᱭᱟᱹᱧ ᱠᱟᱱ ᱛᱟᱦᱮᱸᱫ ᱠᱚ᱾ ᱟᱫᱚ ᱢᱮᱱᱠᱷᱟᱱ ᱡᱚᱠᱷᱚᱱ ᱢᱟᱫᱽᱫᱷᱚᱢᱤᱠ ᱤᱧ ᱯᱟᱥ ᱠᱮᱫ, ᱤᱧ ᱫᱟᱫᱟ ᱫᱚ ᱢᱚᱦᱟᱫᱮᱵ ᱦᱟᱸᱥᱫᱟ, ᱩᱱ ᱥᱚᱢᱚᱭ ᱫᱚ ᱮᱱᱮ ᱜᱮ ᱮᱦᱚᱵ ᱟᱠᱟᱫᱟᱭ ᱛᱮᱛᱨᱮ ᱯᱚᱛᱨᱤᱠᱟ ᱥᱟᱯᱲᱟᱣ᱾ 2 ᱥᱮᱨᱢᱟ ᱜᱟᱱ ᱫᱚ ᱥᱩᱥᱟᱹᱨ ᱰᱟᱦᱟᱨ ᱯᱚᱛᱨᱤᱠᱟᱭ ᱥᱟᱯᱲᱟᱣ ᱞᱮᱫᱟ᱾ ᱚᱱᱟ ᱫᱚ ᱥᱩᱥᱟᱹᱨ ᱜᱟᱶᱛᱟ ᱢᱮᱱᱛᱮ ᱯᱩᱨᱩᱞᱤᱭᱟᱹ ᱡᱮᱞᱟ ᱨᱮᱱᱟᱜ ᱫᱚ ᱢᱤᱫᱴᱮᱱ ᱠᱟᱡᱟᱠ ᱥᱚᱝᱜᱚᱴᱷᱚᱱ ᱛᱟᱦᱮᱸ ᱠᱟᱱᱟ, ᱡᱮᱞᱟ ᱨᱮᱱᱟᱜ ᱥᱚᱝᱜᱚᱴᱷᱚᱱ ᱥᱟᱱᱛᱟᱲ ᱠᱚᱣᱟᱜ, ᱚᱱᱟ ᱫᱚ ᱥᱩᱥᱟᱹᱨ ᱜᱟᱶᱛᱟ᱾ ᱚᱱᱟ ᱥᱩᱥᱟᱹᱨ ᱜᱟᱶᱛᱟ ᱠᱷᱚᱱ ᱚᱱᱟ ᱯᱚᱛᱨᱤᱠᱟ ᱫᱚᱠᱚ ᱩᱰᱩᱠᱮᱫ ᱛᱟᱦᱮᱸᱫ᱾ ᱛᱚᱵᱮ ᱥᱟᱯᱲᱟᱣᱤᱡ ᱫᱚ ᱫᱟᱫᱟᱭ ᱛᱟᱦᱮᱸ ᱠᱟᱱᱟ, ᱢᱚᱦᱟᱫᱮᱵ ᱦᱟᱸᱥᱫᱟ᱾ ᱢᱮᱱᱠᱷᱟᱱ 77 ᱥᱟᱞ ᱨᱮᱫᱚ ᱩᱱᱤ ᱫᱚ ᱩᱱᱟᱜ ᱨᱟᱡᱽᱱᱤᱛᱤ ᱱᱚᱝᱠᱟ ᱦᱮᱡ ᱞᱮᱱᱟ, ᱟᱫᱚ ᱱᱩᱠᱩ ᱥᱟᱵ ᱠᱟᱛᱮᱫ ᱟᱨ ᱡᱚᱛᱚ ᱥᱮᱱ ᱠᱷᱚᱱ ᱥᱟᱱᱛᱟᱲ ᱠᱚ ᱨᱟᱡᱽᱱᱤᱛᱤ ᱨᱮ ᱰᱷᱮᱨ ᱟᱬᱜᱚ ᱠᱚ ᱦᱩᱭᱩᱜᱼᱟ, ᱚᱱᱟ ᱠᱟᱛᱮᱫ ᱫᱟᱫᱟ ᱦᱚᱸ ᱠᱚ ᱟᱬᱜᱚ ᱠᱮᱫᱮᱭᱟ ᱟᱨ ᱩᱱᱤ ᱫᱚ MLA ᱨᱮᱱᱟᱜ ᱴᱤᱠᱤᱴ ᱠᱚ ᱮᱢᱟ ᱫᱮᱭᱟ ᱡᱚᱱᱚᱛᱟ ᱫᱚᱞ ᱠᱷᱚᱱ᱾ ᱩᱱ ᱫᱚ ᱡᱚᱱᱚᱛᱟ ᱥᱚᱨᱠᱟᱨ ᱦᱟᱸᱜ ᱦᱤᱡᱩᱜ ᱠᱟᱱᱟ, ᱩᱱ ᱥᱚᱢᱚᱭ ᱩᱱᱤ ᱠᱚ ᱮᱢᱟ ᱫᱮᱭᱟ᱾ ᱮᱱᱠᱷᱟᱱ ᱩᱱᱤ ᱮᱢ ᱮᱱ ᱠᱷᱟᱱ ᱨᱟᱡᱽᱱᱤᱛᱤ ᱨᱮᱱᱟᱜ ᱦᱟᱣᱟ, ᱨᱟᱡᱽᱱᱤᱛᱤ ᱨᱮᱱᱟᱜ ᱨᱚᱝ ᱞᱟᱜᱟᱣ ᱮᱱᱟ᱾ ᱟᱫᱚ ᱚᱱᱟ ᱥᱩᱥᱟᱹᱨ ᱜᱟᱶᱛᱟ ᱠᱷᱚᱱ ᱚᱱᱟ ᱯᱚᱛᱨᱤᱠᱟ ᱨᱮᱱ ᱥᱟᱯᱲᱟᱣᱤᱡ ᱦᱩᱫᱟᱹ ᱠᱷᱚᱱ ᱫᱚᱠᱚ ᱚᱪᱚᱜ ᱠᱮᱫᱮ ᱠᱷᱟᱱ ᱮᱴᱟᱜ ᱢᱤᱫᱴᱮᱱ ᱯᱚᱛᱨᱤᱠᱟᱭ ᱩᱰᱩᱠ ᱮ ᱮᱦᱚᱵ ᱠᱮᱫᱟ, ᱚᱱᱟ ᱫᱚ ᱛᱮᱛᱨᱮ᱾ ᱚᱱᱟ ᱱᱮᱛᱟᱨ ᱦᱚᱸ ᱪᱟᱞᱟᱜ ᱜᱮᱭᱟ, ᱱᱮᱛᱟᱨ ᱫᱚ ᱡᱟᱦᱟᱸ ᱛᱤᱥ ᱠᱚᱨᱮ ᱩᱪᱷᱟᱹᱱᱚᱜᱼᱟ, ᱚᱱᱮ ᱚᱱᱟ ᱛᱮᱛᱨᱮ᱾ ᱟᱫᱚ ᱩᱱ ᱠᱷᱚᱱ ᱜᱮ ᱚᱱᱮ ᱚᱱᱟ ᱛᱮᱛᱨᱮ ᱯᱚᱛᱨᱤᱠᱟ ᱨᱮᱱᱟᱜ ᱥᱟᱯᱲᱟᱣ ᱨᱮᱱᱟᱜ ᱟᱹᱰᱤ ᱩᱛᱟᱹᱨ ᱠᱟᱹᱢᱤ ᱤᱧ ᱦᱚᱸ ᱜᱚᱜ ᱦᱩᱭ ᱟᱹᱫᱤᱧᱟ᱾ ᱟᱫᱚ ᱟᱹᱰᱤ ᱩᱛᱟᱹᱨ ᱚᱱᱟ ᱦᱚᱛᱮᱡ ᱛᱮ ᱡᱟᱦᱟᱸᱭ ᱠᱚ ᱞᱟᱲᱪᱟᱲ ᱤᱫᱤᱭᱟ ᱥᱟᱶᱦᱮᱫ ᱨᱮᱱᱟᱜ, ᱩᱱᱠᱩ ᱠᱚ ᱥᱟᱞᱟᱜ ᱦᱚᱸ, ᱦᱟᱲᱟᱢ ᱠᱚᱦᱚᱸ, ᱮᱢᱟᱱ ᱠᱚᱦᱚᱸ, ᱟᱨ ᱵᱟᱪᱲᱟ ᱠᱚᱦᱚᱸ, ᱡᱚᱛᱚ ᱩᱱᱠᱩ ᱠᱚ ᱥᱟᱞᱟᱜ, ᱟᱭᱢᱟ ᱦᱚᱲ ᱥᱟᱞᱟᱜ ᱜᱮ ᱩᱯᱨᱩᱢ ᱦᱩᱭ ᱟᱹᱫᱤᱧᱟ᱾ ᱮᱱᱠᱷᱟᱱ ᱟᱫᱚ ᱚᱱᱟ ᱦᱚᱛᱮᱡ ᱛᱮ ᱞᱮᱝᱜᱩᱭᱮᱡᱽ ᱨᱮᱫᱚ ᱚᱴᱳᱢᱮᱴᱤᱠ ᱡᱟᱹᱱᱤᱡ ᱠᱷᱟᱱ ᱫᱚ ᱞᱮᱝᱜᱩᱭᱮᱡᱽ ᱥᱮᱱ ᱫᱚ ᱵᱟᱝᱞᱟ, ᱥᱚᱝᱥᱠᱨᱤᱛ, ᱥᱚᱝᱥᱠᱨᱤᱛ ᱨᱮᱦᱚᱸ ᱟᱹᱰᱤ ᱵᱷᱟᱹᱜᱤ ᱱᱟᱢᱵᱟᱨ ᱛᱟᱦᱮᱱ ᱠᱟᱱ ᱛᱤᱧ ᱛᱟᱦᱮᱸᱫ᱾ ᱟᱫᱚ ᱚᱱᱟ ᱦᱚᱛᱮᱡ ᱛᱮ ᱚᱱᱟ ᱠᱚᱨᱮ ᱫᱚ ᱤᱝᱞᱤᱥ, ᱥᱚᱝᱥᱠᱨᱤᱛ, ᱵᱟᱝᱞᱟ, ᱩᱱ ᱫᱚ ᱥᱚᱝᱥᱠᱨᱤᱛ ᱦᱚᱸ ᱥᱟᱵᱡᱮᱠᱴ ᱛᱟᱦᱮᱸ ᱠᱟᱱ ᱛᱟᱞᱮᱭᱟ, ᱢᱟᱫᱽᱫᱷᱚᱢᱤᱠ ᱨᱮᱦᱚᱸ ᱞᱮ ᱮᱢᱮᱫ ᱛᱟᱦᱮᱸᱫ ᱥᱚᱝᱥᱠᱨᱤᱛ ᱛᱮᱦᱚᱸ᱾ ᱟᱫᱚ ᱚᱱᱟ ᱠᱚᱨᱮᱱᱟᱜ ᱵᱷᱟᱹᱜᱤ ᱱᱟᱢᱵᱟᱨ ᱛᱟᱦᱮᱱ ᱠᱟᱱ ᱛᱟᱦᱮᱸᱫ, ᱩᱱᱠᱩ ᱫᱚᱠᱚ ᱠᱷᱚᱡᱽ ᱞᱮᱫᱟ᱾ ᱚᱱᱟ ᱦᱚᱛᱮᱡ ᱛᱮ ᱤᱧᱟᱹᱜ ᱚᱱᱛᱚᱨ ᱥᱮᱱ ᱛᱮᱫᱚ ᱞᱮᱝᱜᱩᱭᱮᱡᱽ ᱟᱛᱮᱫ ᱜᱮ ᱯᱟᱲᱦᱟᱜ᱾ ᱢᱮᱱᱠᱷᱟᱱ ᱫᱟᱫᱟ ᱛᱮᱠᱚ ᱫᱚ ᱠᱚ ᱠᱷᱚᱡᱮᱫ ᱛᱟᱦᱮᱸᱫ, ᱟᱢ ᱫᱚ ᱥᱟᱭᱮᱱᱥ ᱟᱛᱮᱫ ᱯᱟᱲᱦᱟᱜ ᱢᱮ, ᱟᱨ ᱮᱱᱠᱷᱟᱱ ᱮᱴᱟᱜ ᱥᱟᱭᱮᱱᱥ ᱨᱮᱱᱟᱜ ᱮᱴᱟᱜ ᱚᱱᱛᱮ ᱡᱮᱢᱚᱱ ᱞᱟᱭᱤᱱ ᱠᱚ ᱢᱮᱱᱟᱜᱼᱟ, ᱚᱱᱛᱮ ᱯᱟᱲᱦᱟᱣ ᱢᱮ ᱨᱮᱱᱟᱜ ᱧᱮᱞ ᱦᱩᱭᱩᱜᱼᱟ᱾ ᱢᱮᱱᱠᱷᱟᱱ ᱤᱧ ᱫᱚ ᱥᱟᱭᱮᱱᱥ ᱫᱚ ᱤᱧ ᱛᱮᱦᱚᱸ ᱩᱱᱟᱹᱜ ᱤᱪᱪᱷᱟᱹ ᱵᱟᱝ ᱛᱟᱦᱮᱸ ᱠᱟᱱᱟ, ᱟᱨ ᱟᱹᱰᱤ ᱥᱟᱺᱜᱤᱧ ᱥᱟᱺᱜᱤᱧ ᱪᱟᱞᱟᱜ ᱦᱩᱭᱩᱜ ᱠᱟᱱ ᱛᱟᱦᱮᱸᱫ᱾ ᱟᱨ ᱢᱤᱫᱴᱮᱱ ᱠᱟᱨᱚᱱ ᱫᱚ ᱛᱟᱦᱮᱸ ᱠᱟᱱᱟ, ᱚᱱᱟ ᱠᱚᱨᱮ ᱪᱟᱞᱟᱣ ᱠᱟᱛᱮ ᱮᱢᱚᱜ ᱦᱩᱭᱩᱜᱼᱟ, ᱯᱚᱭᱥᱟ ᱮᱢ ᱠᱟᱛᱮ ᱛᱟᱦᱮᱱ ᱦᱩᱭᱩᱜᱼᱟ, ᱡᱚᱢ ᱧᱩ ᱞᱟᱹᱜᱤᱫ ᱦᱚᱸ ᱯᱚᱭᱥᱟ ᱮᱢ ᱠᱟᱛᱮ ᱯᱟᱲᱦᱟᱣ ᱦᱩᱭᱩᱜᱼᱟ, ᱚᱱᱟ ᱠᱷᱚᱢᱚᱛᱟ ᱫᱚ ᱵᱟᱹᱱᱩᱜᱼᱟ᱾ ᱮᱱᱠᱷᱟᱱ ᱥᱟᱭᱮᱱᱥ ᱦᱚᱸ ᱵᱟᱝ ᱦᱟᱛᱟᱣ ᱦᱩᱭ ᱞᱮᱱᱟ, ᱟᱨᱴᱥ ᱜᱮ ᱦᱟᱛᱟᱣ ᱦᱩᱭᱱᱟ᱾ ᱟᱨ ᱟᱨᱴᱥ ᱟᱛᱮᱫ ᱤᱧ ᱥᱤᱞᱫᱟᱹ ᱠᱚᱞᱮᱡᱽ ᱤᱧ ᱦᱮᱡ ᱞᱮᱱᱟ᱾ ᱥᱤᱞᱫᱟᱹ ᱠᱚᱞᱮᱡᱽ ᱨᱮ ᱩᱱᱠᱩ ᱡᱟᱦᱟᱸᱭ ᱤᱝᱞᱤᱥ ᱚᱱᱟᱨᱥ ᱠᱚ ᱢᱤᱛᱟᱹᱧ ᱠᱟᱱ ᱛᱟᱦᱮᱸᱫ, ᱡᱳᱨ ᱠᱚ ᱤᱢᱟᱹᱧ ᱠᱟᱱ ᱛᱟᱦᱮᱸᱫ ᱡᱮ ᱯᱟᱲᱦᱟᱜ ᱢᱮ᱾ ᱛᱚ ᱚᱱᱟ ᱨᱮᱱᱟᱜ ᱱᱤᱭᱚᱢ ᱛᱟᱦᱮᱸ ᱠᱟᱱᱟ, ᱱᱩᱱᱟᱹᱜ ᱦᱟᱹᱵᱤᱡ, ᱱᱮᱛᱟᱨ ᱦᱚᱸ ᱢᱮᱱᱟᱜ ᱜᱮᱭᱟ, ᱡᱮᱢᱚᱱ 50% ᱱᱟᱢᱵᱟᱨ ᱫᱚᱦᱚᱭ ᱦᱩᱭᱩᱜᱼᱟ ᱢᱤᱱᱤᱢᱟᱢ᱾ ᱩᱱᱫᱚ 35%, 40% ᱧᱟᱢ ᱦᱚᱸ ᱟᱹᱰᱤ ᱢᱟᱨᱟᱝ ᱵᱮᱯᱟᱨ ᱛᱟᱦᱮᱸ ᱠᱟᱱᱟ᱾ ᱱᱟᱢᱵᱟᱨᱤᱝ ᱥᱤᱥᱴᱮᱢ ᱱᱚᱝᱠᱟ ᱛᱟᱦᱮᱸ ᱠᱟᱱᱟ ᱩᱱ ᱥᱚᱢᱚᱭᱟᱜ, ᱡᱮ ᱯᱟᱥᱮᱫ ᱛᱟᱦᱮᱸᱫ ᱠᱚ 30% ᱦᱚᱲ ᱠᱚ ᱯᱟᱥᱮᱫ ᱛᱟᱦᱮᱸᱫ, ᱜᱤᱫᱽᱨᱟᱹ ᱠᱚ ᱯᱟᱥᱮᱫ ᱛᱟᱦᱮᱸᱫ 30%, 40%᱾ ᱱᱤᱛᱚᱜ ᱢᱟᱠᱚ ᱯᱟᱥᱟ ᱦᱟᱱᱮ 89%, 90, 95% ᱦᱚᱲ ᱠᱚ ᱯᱟᱥᱟ᱾ ᱱᱟᱢᱵᱟᱨᱤᱝ ᱥᱤᱥᱴᱮᱢ ᱜᱮ ᱩᱱ ᱨᱮᱱᱟᱜ ᱯᱟᱲᱦᱟᱜ ᱥᱤᱥᱴᱮᱢ, ᱱᱟᱢᱵᱟᱨᱤᱝ ᱥᱤᱥᱴᱮᱢ ᱱᱚᱝᱠᱟ ᱞᱮᱠᱟ ᱵᱷᱟᱵᱽ ᱛᱟᱦᱮᱸ ᱠᱟᱱᱟ᱾ ᱟᱫᱚ ᱮᱱᱠᱷᱟᱱ ᱡᱳᱨᱤᱧ ᱫᱷᱩᱨᱟᱹᱣᱱᱟ, ᱟᱨ ᱚᱸᱰᱮ ᱫᱚ ᱩᱱᱟᱹᱜ ᱯᱟᱨᱥᱮᱱᱴ ᱠᱷᱚᱱ ᱦᱚᱸ ᱰᱷᱮᱨ ᱱᱟᱢᱵᱟᱨᱤᱧ ᱧᱟᱢ ᱠᱮᱫᱟ ᱱᱚᱣᱟ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮ᱾ ᱢᱮᱱᱠᱷᱟᱱ ᱱᱩᱱᱟᱹᱜ ᱮᱱ ᱥᱮᱨᱢᱟ ᱱᱩᱱᱟᱹᱜ ᱨᱮᱡᱟᱞᱴ ᱫᱚ ᱵᱟᱹᱲᱤᱡ ᱛᱟᱦᱮᱸ ᱠᱟᱱᱟ, ᱢᱟᱱᱮ ᱳᱭᱮᱥᱴ ᱵᱮᱝᱜᱚᱞ HS board ᱨᱮᱱᱟᱜ 39, ᱢᱚᱴᱮ 39% ᱠᱚ ᱯᱟᱥ ᱞᱮᱫᱟ ᱴᱳᱴᱟᱞ ᱨᱮ᱾ ᱯᱟᱥ, ᱚᱱᱟ ᱫᱚ ᱰᱤᱵᱷᱤᱥᱚᱱ ᱠᱚᱫᱚ ᱵᱟᱝ, ᱯᱟᱥ ᱜᱮ, ᱯᱟᱥ ᱡᱚᱛᱚ ᱠᱚ ᱢᱮᱥᱟ ᱞᱮᱠᱚ ᱠᱷᱟᱱ, ᱡᱚᱛᱚ ᱰᱤᱵᱷᱤᱥᱚᱱ ᱮᱢᱟᱱ ᱠᱚ᱾ ᱟᱨ ᱟᱞᱮ ᱫᱚ ᱚᱱᱟ ᱥᱤᱞᱫᱟᱹ ᱦᱚᱸ ᱩᱱ ᱫᱚ ᱟᱹᱣᱨᱤ ᱵᱟᱡᱟᱨᱚᱜᱼᱟ ᱵᱷᱟᱹᱜᱤ ᱫᱚ, ᱟᱨ ᱟᱞᱮ ᱦᱳᱥᱴᱮᱞ ᱨᱮ ᱞᱮ ᱛᱟᱦᱮᱱ ᱠᱟᱱ ᱛᱟᱦᱮᱸᱫ᱾ ᱟᱨ ᱚᱱᱟ ᱦᱳᱥᱴᱮᱞ ᱠᱚ ᱡᱚᱛᱚ ᱠᱚ ᱢᱮᱥᱟ ᱠᱟᱛᱮ 77 ᱡᱚᱱ ᱜᱤᱫᱽᱨᱟᱹ ᱞᱮ ᱮᱢ ᱞᱮᱫᱟ, ᱢᱟᱱᱮ ᱡᱚᱛᱚ ᱜᱤᱫᱽᱨᱟᱹ, ᱵᱟᱢᱵᱲᱮ ᱠᱷᱚᱱ ᱮᱦᱚᱵ ᱠᱟᱛᱮ, ᱢᱟᱱᱮ ᱥᱟᱱᱛᱟᱲ ᱜᱤᱫᱽᱨᱟᱹ ᱡᱚᱛᱚ ᱠᱚ, ᱢᱟᱱᱮ ᱡᱟᱦᱟᱸᱭ ᱠᱚᱠᱚ ᱦᱮᱡ ᱥᱮᱱᱚᱜᱼᱟ, ᱡᱟᱦᱟᱸᱭ ᱠᱚ ᱦᱳᱥᱴᱮᱞ ᱨᱮᱠᱚ ᱛᱟᱦᱮᱱᱟ, ᱡᱚᱛᱚ ᱠᱚᱛᱮ 77 ᱦᱚᱲ ᱵᱷᱤᱛᱨᱤ ᱨᱮ ᱯᱟᱸᱪ ᱦᱚᱲ ᱜᱮ ᱢᱚᱴᱮ ᱞᱮ ᱯᱟᱥ ᱞᱮᱫᱟ᱾ ᱮᱱᱦᱚᱸ ᱤᱧᱟᱹᱜ ᱱᱟᱢᱵᱟᱨ ᱫᱚ ᱵᱷᱟᱹᱜᱤ ᱛᱟᱦᱮᱸ ᱠᱟᱱᱟ, ᱢᱮᱱᱠᱷᱟᱱ ᱡᱟᱦᱟᱸ ᱨᱮ ᱪᱟᱱᱥ ᱤᱧ ᱧᱟᱢᱮᱫ ᱛᱟᱦᱮᱸᱫ ᱤᱝᱞᱤᱥ ᱚᱱᱟᱨᱥ ᱨᱮᱱᱟᱜ, ᱢᱮᱱᱠᱷᱟᱱ ᱫᱟᱫᱟ ᱦᱚᱸᱭ ᱧᱮᱞ ᱠᱮᱫᱟ ᱡᱮ ᱠᱷᱚᱨᱪᱟ ᱫᱚ ᱵᱟᱝ ᱪᱟᱞᱟᱣ ᱜᱟᱱᱚᱜᱼᱟ ᱡᱟᱹᱱᱤᱡ ᱠᱷᱟᱱ, ᱢᱚᱱᱮ ᱦᱩᱭᱮᱱᱟ᱾ ᱟᱫᱚ ᱮᱱᱠᱷᱟᱱ ᱚᱱᱟ ᱦᱚᱸᱧ ᱵᱟᱹᱜᱤᱭᱟᱫᱟ, ᱵᱟᱹᱧ ᱪᱟᱞᱟᱣ ᱞᱮᱱᱟ᱾ ᱟᱨ ᱥᱮᱵᱟ ᱵᱷᱟᱨᱚᱛᱤ ᱠᱚᱞᱮᱡᱽ ᱠᱟᱯᱜᱟᱲᱤ, ᱱᱚᱰᱮᱧ ᱵᱷᱚᱨᱛᱤᱭᱮᱱᱟ᱾ ᱚᱱᱟ ᱫᱚ ᱮᱱᱠᱷᱟᱱ ᱫᱚ ᱤᱝᱞᱤᱥ ᱫᱚ ᱯᱟᱥ ᱨᱮᱜᱮ ᱛᱟᱦᱮᱱᱟ ᱟᱨ ᱤᱠᱳᱱᱚᱢᱤᱠᱥ ᱦᱟᱛᱟᱣ ᱦᱩᱭᱩᱜᱼᱟ᱾ ᱟᱫᱚ ᱚᱸᱰᱮ ᱤᱠᱳᱱᱚᱢᱤᱠᱥ ᱤᱧ ᱦᱟᱛᱟᱣ ᱠᱮᱫᱟ᱾ ᱟᱨ ᱚᱱᱟ ᱟᱛᱮᱫ ᱜᱮ, ᱞᱮᱝᱜᱩᱭᱮᱡᱽ ᱟᱨ ᱤᱠᱳᱱᱚᱢᱤᱠᱥ, ᱱᱚᱣᱟ ᱠᱚ ᱟᱛᱮᱫ ᱜᱮ ᱤᱧ ᱫᱚ ᱚᱸᱰᱮ 1982 ᱨᱤᱧ ᱯᱟᱥ ᱩᱰᱩᱠ ᱮᱱᱟ᱾ ᱚᱱᱟ ᱠᱟᱛᱮ ᱦᱚᱸ ᱯᱟᱲᱦᱟᱣ ᱨᱮᱱᱟᱜ ᱤᱪᱪᱷᱟᱹ ᱫᱚ ᱟᱹᱰᱤ ᱩᱛᱟᱹᱨ ᱜᱮ ᱛᱟᱦᱮᱸᱭᱮᱱ ᱜᱮᱭᱟ᱾ ᱤᱧ ᱫᱚ ᱥᱚᱝᱥᱟᱨ ᱪᱟᱞᱟᱣ ᱨᱮᱱᱟᱜ ᱦᱚᱸ ᱫᱟᱫᱟᱣᱟᱜ ᱮᱴᱠᱮᱴᱚᱬᱮ ᱠᱟᱹᱴᱤᱡ ᱦᱩᱭᱩᱜ ᱠᱟᱱ ᱜᱮ ᱛᱟᱦᱮᱸᱫ᱾ 80 ᱠᱚᱨᱮ ᱫᱚ ᱱᱩᱱᱟᱹᱜ ᱮ ᱟᱠᱟᱞ ᱠᱮᱫᱟ, ᱡᱟᱦᱟᱸᱭ ᱠᱚ ᱩᱱ ᱥᱚᱢᱚᱭ ᱯᱮ ᱫᱤᱥᱟᱹᱭ ᱛᱟᱵᱚᱱᱟ ᱡᱟᱹᱱᱤᱡ ᱠᱷᱟᱱ, ᱢᱟᱱᱮ ᱱᱚᱣᱟ ᱠᱚᱨᱮᱱᱟᱜ ᱵᱟᱨ ᱥᱮᱨᱢᱟ, ᱯᱮ ᱥᱮᱨᱢᱟ ᱞᱮᱠᱟ ᱪᱟᱥ ᱜᱮ ᱵᱟᱝ ᱦᱩᱭ ᱞᱮᱱᱟ᱾ ᱟᱫᱚ ᱟᱵᱚ ᱢᱟᱱᱮ ᱥᱚᱝᱥᱟᱨ ᱪᱟᱞᱟᱣ ᱞᱟᱹᱜᱤᱫ ᱟᱵᱚᱣᱟᱜ ᱢᱟ ᱡᱚᱢ ᱵᱟᱝ ᱦᱩᱭ ᱞᱮᱱ ᱜᱮ, ᱮᱢᱚᱱ ᱪᱮᱫ ᱡᱟᱦᱟᱸᱭ ᱠᱚ ᱜᱚᱲᱚ ᱞᱟᱹᱜᱤᱫ ᱯᱚᱭᱥᱟ ᱠᱚᱦᱚᱸ ᱠᱤᱪᱷᱩ ᱢᱤᱫ ᱵᱟᱨ ᱧᱟᱢᱚᱜᱼᱟ, ᱚᱱᱟ ᱛᱮ ᱚᱠᱟᱨᱮᱢ ᱠᱤᱨᱤᱧᱟ? ᱢᱟᱱᱮ ᱪᱟᱣᱞᱮ ᱠᱤᱨᱤᱧ ᱛᱮᱦᱚᱸ ᱪᱟᱣᱞᱮ ᱵᱟᱝ ᱧᱟᱯᱟᱢ ᱠᱟᱱ ᱛᱟᱦᱮᱸᱫ, ᱡᱚᱱᱰᱨᱟ ᱦᱚᱸ ᱵᱟᱝ ᱧᱟᱯᱟᱢ ᱠᱟᱱ ᱛᱟᱦᱮᱸᱫ᱾ ᱟᱹᱰᱤ ᱵᱤᱫᱮᱥᱤ ᱡᱚᱱᱰᱨᱟ, ᱯᱩᱸᱰ ᱡᱚᱱᱰᱨᱟ, ᱚᱱᱠᱟ ᱠᱟᱛᱮ ᱥᱟᱯᱞᱟᱭ ᱦᱤᱡᱩᱜ ᱠᱟᱱ ᱛᱟᱦᱮᱸᱫ ᱢᱤᱫ ᱵᱟᱨ, ᱚᱱᱮ ᱚᱱᱟ ᱠᱚ ᱡᱚᱢ ᱦᱩᱭᱩᱜ ᱠᱟᱱ ᱛᱟᱦᱮᱸᱫ᱾ ᱟᱨ ᱪᱟᱣᱞᱮ ᱢᱤᱫ ᱨᱚᱠᱚᱢᱟᱜ ᱦᱤᱡᱩᱜ ᱠᱟᱱ ᱛᱟᱦᱮᱸᱫ, ᱱᱚᱜᱼᱚᱭ ᱡᱮ ᱱᱮᱛᱟᱨ ᱡᱮ ᱠᱚ ᱮᱢᱟ ᱠᱚᱣᱟ ᱥᱮ, ᱚᱱᱮ 2 ᱴᱟᱠᱟ ᱠᱮᱡᱤ ᱪᱟᱣᱞᱮ, 1 ᱴᱟᱠᱟ ᱠᱮᱡᱤ, 2 ᱴᱟᱠᱟ ᱠᱮᱡᱤ, ᱚᱱᱮ ᱮᱢ ᱦᱩᱭᱩᱜᱼᱟ, ᱚᱱᱮ ᱟᱹᱰᱤ ᱫᱤᱱ ᱨᱮᱱᱟᱜ ᱜᱳᱰᱟᱣᱩᱱ ᱨᱮ ᱦᱟᱱᱮ ᱢᱮᱱᱟᱜᱼᱟ, ᱵᱟᱝᱠᱷᱟᱱ ᱜᱳᱰᱟᱣᱩᱱ ᱵᱟᱦᱨᱮ ᱨᱮᱜᱮ ᱚᱱᱮ ᱫᱟᱜ ᱡᱚᱨᱚᱜ ᱠᱟᱱ, ᱚᱱᱠᱟᱱ ᱚᱵᱚᱥᱛᱷᱟ ᱨᱮ, ᱚᱱᱮ ᱚᱱᱠᱟᱱᱟᱜ ᱪᱟᱣᱞᱮ ᱟᱹᱰᱤ ᱫᱤᱱ ᱠᱷᱚᱱ ᱦᱚᱭᱛᱳ, ᱢᱮᱱᱟᱜᱼᱟ, 40 ᱵᱚᱪᱷᱚᱨ, 50 ᱵᱚᱪᱷᱚᱨ, ᱩᱱᱤ ᱩᱱᱟᱹᱜ ᱢᱟᱨᱮ ᱢᱟᱨᱮ ᱪᱟᱣᱞᱮ ᱡᱟᱦᱟᱸ ᱫᱚ ᱴᱩᱠᱩᱡ ᱨᱮᱢ ᱜᱤᱰᱤ ᱞᱮᱠᱷᱟᱱ ᱚᱱᱠᱟ ᱜᱮ ᱛᱟᱦᱮᱱᱟ, ᱵᱷᱟᱹᱜᱤ ᱞᱟᱹᱵᱤᱫ ᱦᱚᱸ ᱵᱟᱝ ᱞᱟᱹᱵᱤᱫᱚᱜᱼᱟ ᱟᱨ ᱵᱚᱰᱮ ᱦᱚᱸ ᱵᱟᱝ ᱵᱚᱰᱮᱜᱼᱟ, ᱫᱟᱜ ᱦᱚᱸ ᱵᱟᱝ ᱵᱚᱰᱮᱜᱼᱟ, ᱠᱮᱴᱮᱡ ᱧᱚᱜ ᱜᱮ ᱛᱟᱦᱮᱱᱟ, ᱢᱮᱱᱠᱷᱟᱱ ᱢᱟᱨᱟᱝ ᱧᱚᱜᱚᱜᱼᱟ, ᱫᱟᱠᱟ ᱞᱮᱠᱟ ᱧᱮᱞᱚᱜᱼᱟ᱾ ᱚᱱᱠᱟᱱ ᱪᱟᱣᱞᱮ ᱠᱚ ᱠᱤᱨᱤᱧ ᱠᱟᱛᱮ ᱩᱱᱞᱮ ᱡᱚᱢᱮᱫ ᱛᱟᱦᱮᱸᱫ᱾ ᱞᱟᱭᱤᱯᱷ ᱫᱚ ᱟᱹᱰᱤ ᱡᱮᱞᱮᱧᱟ, ᱩᱱᱟᱹᱜ ᱡᱮᱞᱮᱧ ᱫᱚ ᱦᱟᱸᱜ ᱞᱟᱹᱭ ᱫᱚ ᱜᱚᱴᱟ ᱫᱚ ᱵᱟᱝ ᱥᱚᱢᱵᱷᱚᱵᱚᱜᱼᱟ᱾ ᱱᱚᱣᱟ ᱠᱟᱹᱢᱤ ᱠᱟᱹᱢᱤᱛᱮ, ᱨᱮᱞ ᱨᱮᱱᱟᱜ ᱠᱟᱹᱢᱤ ᱠᱟᱹᱢᱤᱛᱮ ᱟᱨ ᱥᱚᱢᱟᱡᱽ ᱨᱮᱱᱟᱜ ᱠᱟᱹᱢᱤ ᱠᱟᱹᱢᱤᱛᱮ ᱟᱭᱢᱟ ᱥᱚᱝᱥᱛᱷᱟ ᱥᱟᱞᱟᱜ ᱤᱧ ᱫᱚᱧ ᱡᱚᱲᱟᱣ ᱞᱮᱱᱟ᱾ ᱦᱤᱭᱩᱢᱮᱱ ᱨᱟᱭᱤᱴ ᱥᱚᱝᱥᱛᱷᱟ, ᱥᱟᱢᱟᱡᱤᱠ ᱥᱚᱝᱥᱛᱷᱟ, ᱱᱚᱜᱼᱚ ᱱᱚᱝᱠᱟᱱ ᱟᱯᱞᱤᱯᱷᱴᱢᱮᱱᱴ ᱞᱟᱹᱜᱤᱫ ᱱᱚᱜᱼᱚ ᱱᱚᱝᱠᱟᱱ ᱥᱚᱝᱥᱛᱷᱟ ᱠᱟᱱᱟ᱾ ᱱᱚᱜᱼᱚ ᱱᱚᱝᱠᱟᱱ ᱥᱚᱝᱥᱛᱷᱟ ᱠᱚ ᱥᱟᱞᱟᱜ ᱠᱟᱹᱢᱤ ᱠᱟᱹᱢᱤ ᱛᱮᱫᱚ ᱰᱷᱮᱨ ᱛᱮᱫ ᱫᱚ ᱮᱠᱥᱯᱤᱨᱤᱭᱮᱱᱥ ᱜᱮ ᱟᱨ ᱠᱤᱪᱷᱩ ᱜᱚᱲᱚ ᱮᱢ ᱫᱟᱲᱮᱭᱟᱜ, ᱛᱤᱱᱟᱹᱜ ᱟᱵᱚᱨᱮᱱ ᱦᱚᱲ ᱠᱚᱧ ᱮᱢ ᱫᱟᱲᱮᱭᱟᱠᱚᱣᱟ ᱱᱚᱝᱠᱟᱱ᱾ ᱚᱱᱟ ᱥᱟᱞᱟᱜ ᱟᱵᱚᱣᱟᱜ ᱱᱚᱜᱼᱚᱭ ᱠᱚ ᱡᱮᱢᱚᱱ ᱜᱟᱭᱟᱱ ᱫᱚᱞ ᱠᱚᱦᱚᱸ, ᱮᱥᱮᱠᱟ ᱵᱟᱝᱠᱷᱟᱱ ᱪᱟᱯᱟᱠᱤᱭᱟᱹ ᱠᱞᱟᱵᱽ ᱢᱮᱱᱛᱮ ᱛᱟᱦᱮᱸ ᱠᱟᱱ ᱛᱟᱞᱮᱭᱟ᱾ ᱢᱤᱫ ᱥᱚᱢᱚᱭ ᱫᱚ ᱠᱳᱞᱠᱟᱛᱟ ᱨᱮ ᱟᱭᱢᱟ ᱠᱞᱟᱵᱽ ᱠᱚ ᱨᱮᱡᱤᱥᱴᱨᱤ ᱞᱟᱹᱜᱤᱫ ᱤᱧ ᱠᱩᱨᱩᱢᱩᱴᱩ ᱟᱠᱟᱫᱟ, ᱟᱭᱢᱟ ᱜᱤᱧ ᱨᱮᱡᱤᱥᱴᱨᱤ ᱟᱠᱟᱫ ᱛᱟᱠᱚ ᱛᱟᱦᱮᱸᱫ ᱱᱚᱝᱠᱟ᱾ ᱟᱨ ᱱᱚᱝᱠᱟ ᱪᱟᱹᱠᱨᱤ ᱪᱟᱹᱠᱨᱤ ᱛᱮ ᱤᱧ ᱫᱚ ᱱᱤᱛᱚᱜ ᱦᱟᱹᱵᱤᱡ ᱛᱮ ᱟᱹᱰᱤ ᱜᱟᱱ ᱯᱩᱛᱷᱤᱧ ᱚᱞ ᱟᱠᱟᱫᱟ, ᱱᱚᱣᱟ ᱨᱮ ᱦᱟᱸᱜ ᱢᱮᱱᱟᱜᱼᱟ, ᱧᱮᱞ ᱛᱟᱵᱚᱱ ᱯᱮ᱾ ᱯᱩᱛᱷᱤ ᱠᱚᱦᱚᱸ ᱠᱤᱪᱷᱩ ᱫᱚ ᱧᱟᱢᱚᱜ ᱠᱟᱱ ᱜᱮᱭᱟ, ᱠᱤᱪᱷᱩ ᱫᱚ ᱵᱟᱝ ᱧᱟᱢᱚᱜ ᱠᱟᱱᱟ᱾ ᱥᱟᱯᱲᱟᱣᱟᱜ ᱢᱮᱱᱟᱜᱼᱟ, ᱚᱞᱟᱜ ᱢᱮᱱᱟᱜᱼᱟ, ᱟᱨ ᱚᱱᱩᱵᱟᱫᱟᱜ ᱠᱚ ᱢᱮᱱᱟᱜᱼᱟ, ᱱᱚᱝᱠᱟᱱᱟᱜ ᱠᱚ᱾ ᱱᱤᱛᱚᱜ ᱦᱟᱹᱵᱤᱡ ᱛᱮᱫᱚ ᱱᱚᱜᱼᱚᱭ ᱱᱚᱣᱟ ᱨᱮᱜᱮ ᱢᱮᱱᱟᱜᱼᱟ, 18ᱴᱤ ᱜᱟᱱ ᱫᱚ ᱪᱷᱟᱯᱟ ᱠᱟᱛᱮᱫ ᱜᱮ ᱩᱰᱩᱠ ᱟᱠᱟᱱᱟ, ᱟᱨ ᱵᱟᱝ ᱪᱷᱟᱯᱟᱣᱟᱜ ᱠᱚᱦᱚᱸ ᱟᱹᱰᱤ ᱩᱛᱟᱹᱨ ᱜᱮ ᱢᱮᱱᱟᱜᱼᱟ᱾ ᱟᱨ ᱱᱚᱣᱟ All India Santali Writers Association, ᱚᱱᱟ ᱞᱟᱦᱟ ᱫᱚ ᱥᱟᱱᱛᱟᱞᱤ ᱞᱤᱴᱟᱨᱟᱨᱤ ᱠᱟᱣᱩᱱᱥᱤᱞ ᱯᱩᱨᱩᱞᱤᱭᱟᱹ ᱨᱮᱱᱟᱜ ᱥᱚᱝᱥᱛᱷᱟ, ᱱᱚᱝᱠᱟᱱ ᱠᱚ ᱥᱟᱞᱟᱜ, ᱡᱟᱦᱟᱸ ᱫᱚ ᱯᱨᱟᱭᱵᱷᱮᱴ ᱥᱚᱝᱥᱛᱷᱟ ᱠᱚ ᱥᱟᱞᱟᱜ ᱟᱭᱢᱟ ᱡᱚᱲᱟᱣ ᱠᱟᱛᱮᱫ ᱟᱹᱰᱤ ᱩᱛᱟᱹᱨ ᱠᱟᱹᱢᱤ ᱠᱟᱱᱟ᱾ ᱱᱚᱰᱮ All India Santali Writers Association ᱦᱚᱸ ᱱᱚᱰᱮ ᱠᱷᱚᱱ ᱜᱮ ᱵᱮᱱᱟᱣ ᱞᱮᱱᱟ᱾ ᱟᱯᱮ ᱠᱚᱣᱟᱜ ᱟᱨ ᱱᱩᱠᱩ ᱫᱟᱫᱟ ᱛᱮᱠᱚᱣᱟᱜ ᱟᱭᱢᱟ ᱩᱛᱟᱹᱨ ᱜᱚᱲᱚ ᱢᱮᱱᱟᱜᱼᱟ ᱱᱚᱣᱟ ᱨᱮ᱾ ᱚᱱᱟ ᱠᱟᱛᱮ ᱜᱚᱵᱷᱢᱮᱱᱴᱟᱜ ᱥᱚᱝᱥᱛᱷᱟ ᱠᱚᱦᱚᱸ, ᱡᱚᱠᱷᱚᱱ ᱟᱭᱢᱟ ᱥᱮᱱᱛᱮ ᱡᱚᱲᱟᱣ ᱦᱩᱭᱱᱟ, ᱱᱚᱜᱼᱚ ᱱᱚᱣᱟ ᱱᱩᱱᱟᱹᱜ ᱞᱟᱹᱲᱦᱟᱹᱭ ᱠᱟᱛᱮ ᱮᱭᱤᱴ ᱥᱤᱰᱩᱞ ᱵᱚᱱ ᱟᱹᱫᱟᱹᱭ ᱠᱮᱫᱟ 2003 ᱥᱟᱞ᱾ ᱚᱱᱟ ᱵᱟᱫ ᱠᱟᱛᱮ ᱦᱚᱸ ᱟᱭᱢᱟ ᱥᱚᱝᱥᱛᱷᱟ ᱥᱟᱞᱟᱜ, ᱥᱚᱨᱠᱟᱨᱤ ᱥᱚᱝᱥᱛᱷᱟ ᱡᱮᱢᱚᱱ Central Institute of Indian Languages, ᱡᱟᱦᱟᱸ ᱫᱚ ᱦᱮᱰᱠᱩᱣᱟᱴᱟᱨᱥ ᱢᱟᱭᱥᱳᱨ ᱨᱮ ᱢᱮᱱᱟᱜᱼᱟ, ᱥᱟᱦᱤᱛᱛᱚ ᱮᱠᱟᱰᱮᱢᱤ ᱥᱚᱨᱠᱟᱨᱟᱜ, ᱡᱟᱦᱟᱸ ᱫᱚ ᱫᱤᱞᱞᱤ ᱨᱮ ᱢᱮᱱᱟᱜᱼᱟ, ᱫᱤᱞᱞᱤ ᱨᱮᱱᱟᱜ ᱦᱮᱰᱠᱩᱣᱟᱴᱟᱨᱥ ᱨᱮ, ᱦᱮᱰᱠᱩᱣᱟᱴᱟᱨᱥ ᱫᱚ᱾ ᱚᱱᱠᱟᱜᱮ ᱳᱭᱮᱥᱴ ᱵᱮᱝᱜᱚᱞ ᱨᱮ ᱢᱮᱱᱟᱜᱼᱟ, The West Bengal Santali Academy ᱱᱚᱰᱮ ᱢᱮᱱᱟᱜᱼᱟ᱾ ᱱᱚᱣᱟ ᱠᱚ ᱥᱚᱝᱥᱛᱷᱟ ᱥᱟᱞᱟᱜ ᱡᱚᱲᱟᱣ ᱠᱟᱛᱮ ᱟᱭᱢᱟ ᱠᱟᱹᱢᱤ ᱦᱩᱭ ᱠᱟᱱᱟ ᱟᱹᱛᱷᱟᱹᱱ ᱥᱮᱱ᱾ ᱱᱚᱝᱠᱟ ᱧᱮᱞᱚᱜ ᱠᱟᱱ ᱛᱟᱦᱮᱸᱫ ᱢᱤᱫ ᱥᱚᱢᱚᱭ ᱱᱩᱱᱟᱹᱜ ᱵᱤᱡᱤ ᱛᱟᱦᱮᱸ ᱠᱟᱱᱟ, ᱢᱤᱫ ᱜᱷᱟᱹᱲᱤᱡ ᱤᱧ ᱦᱮᱡ ᱮᱱᱟ, ᱟᱨᱚ ᱪᱮᱫ ᱠᱚᱪᱚᱧ ᱠᱟᱹᱢᱤ ᱦᱚᱴᱚ ᱠᱟᱫᱟ, ᱚᱱᱟ ᱠᱟᱹᱢᱤ ᱞᱟᱹᱜᱤᱫ ᱜᱤᱧ ᱦᱮᱡ ᱮᱱᱟ, ᱟᱨ ᱵᱟᱝᱠᱷᱟᱱ ᱡᱟᱦᱟᱸ ᱮᱢᱚᱜ ᱞᱟᱹᱜᱤᱫ ᱤᱧ ᱦᱮᱡ ᱮᱱᱟ, ᱟᱨ ᱵᱟᱝᱠᱷᱟᱱ ᱡᱟᱦᱟᱸ ᱤᱫᱤ ᱞᱟᱹᱜᱤᱫ ᱤᱧ ᱦᱮᱡ ᱮᱱᱟ, ᱟᱨᱤᱧ ᱪᱟᱞᱟᱜᱼᱟ᱾ ᱱᱩᱱᱟᱹᱜ ᱫᱟᱹᱲ ᱫᱷᱟᱯ ᱠᱟᱛᱮ, ᱱᱩᱱᱟᱹᱜ ᱞᱟᱹᱲᱦᱟᱹᱭ, ᱱᱚᱣᱟ ᱡᱤᱭᱚᱱ ᱨᱮᱱᱟᱜ ᱡᱮᱞᱮᱠᱟ ᱞᱟᱹᱲᱦᱟᱹᱭ, ᱚᱱᱠᱟᱜᱮ ᱠᱟᱹᱢᱤ ᱨᱮᱱᱟᱜ ᱦᱚᱸ ᱟᱭᱢᱟ ᱪᱮᱛᱟᱱ ᱞᱟᱛᱟᱨ ᱱᱩᱱᱟᱹᱜ ᱠᱤᱪᱷᱩ ᱜᱮ ᱟᱸᱫᱳᱲ ᱢᱮᱱᱟᱜᱼᱟ, ᱞᱟᱹᱲᱦᱟᱹᱭ ᱢᱮᱱᱟᱜᱼᱟ᱾ ᱛᱚ ᱱᱚᱜᱼᱚ ᱱᱚᱝᱠᱟ ᱠᱟᱛᱮ, ᱱᱚᱜᱼᱚᱭ ᱱᱩᱱᱟᱹᱜ ᱠᱟᱹᱢᱤ ᱠᱟᱛᱮ ᱱᱚᱰᱮ ᱵᱚᱱ ᱟᱹᱜᱩ ᱟᱠᱟᱫᱟ᱾ ᱰᱷᱮᱨ ᱫᱚ ᱦᱟᱸᱜ ᱵᱟᱹᱧ ᱞᱟᱹᱭᱟ, ᱱᱚᱣᱟ ᱨᱮ ᱟᱭᱢᱟ ᱠᱟᱛᱷᱟ ᱢᱮᱱᱟᱜᱼᱟ, ᱚᱱᱟ ᱠᱚᱵᱚᱱ ᱧᱮᱞ ᱢᱟ᱾ ᱛᱮᱦᱮᱧᱟᱜ ᱨᱮ ᱟᱯᱮ ᱠᱚᱣᱟᱜ ᱠᱟᱛᱷᱟ ᱦᱚᱸ ᱠᱟᱹᱴᱤᱡ ᱤᱧ ᱟᱸᱡᱚᱢᱟ᱾ ᱟᱨ ᱤᱧᱟᱹᱜ ᱢᱮᱱ ᱫᱚ, ᱡᱤᱵᱚᱱ ᱫᱚ ᱢᱮᱱᱟᱜᱼᱟ, ᱠᱟᱹᱢᱤ ᱦᱚᱸᱵᱚᱱ ᱠᱟᱹᱢᱤᱭᱟ, ᱚᱯᱷᱤᱥ ᱠᱟᱪᱷᱟᱨᱤ ᱵᱚᱱ ᱠᱟᱹᱢᱤᱭᱟ, ᱢᱟᱨᱟᱝ ᱠᱷᱚᱱ ᱢᱟᱨᱟᱝ ᱡᱤᱵᱤᱠᱟ ᱞᱟᱹᱜᱤᱫ, ᱡᱤᱵᱚᱱ ᱟᱨ ᱡᱤᱵᱤᱠᱟ ᱫᱚ ᱟᱞᱚᱵᱚᱱ ᱢᱤᱫ ᱢᱟ᱾ ᱟᱹᱰᱤ ᱢᱟᱨᱟᱝ ᱢᱮᱱᱟᱜᱼᱟ ᱚᱱᱟ ᱨᱮᱱᱟᱜ ᱯᱷᱟᱨᱟᱠ᱾ ᱡᱤᱵᱤᱠᱟ ᱞᱟᱹᱜᱤᱫ ᱫᱚᱵᱚᱱ ᱠᱟᱹᱢᱤᱭᱟ ᱚᱯᱷᱤᱥ ᱠᱟᱪᱷᱟᱨᱤ ᱨᱮ, ᱚᱱᱟ ᱫᱚ ᱡᱤᱵᱤᱠᱟ ᱠᱟᱱᱟ᱾ ᱚᱸᱰᱮ ᱠᱷᱚᱱ ᱮᱸᱰᱮᱠᱷᱟᱱ ᱯᱩᱭᱥᱟᱹ ᱠᱟᱹᱣᱰᱤ ᱠᱤᱪᱷᱩ ᱦᱤᱡᱩᱜᱼᱟ, ᱵᱟᱡᱟᱨᱟᱵᱚᱱ, ᱚᱲᱟᱜ ᱨᱮᱵᱚᱱ ᱛᱟᱦᱮᱱᱟ, ᱡᱚᱢᱟᱵᱚᱱ, ᱧᱩᱭᱟᱵᱚᱱ, ᱛᱟᱦᱮᱱᱟᱵᱚᱱ, ᱱᱚᱣᱟ᱾ ᱢᱮᱱᱠᱷᱟᱱ ᱡᱤᱵᱚᱱ ᱫᱚ ᱚᱱᱟ ᱫᱚ ᱵᱟᱝ ᱠᱟᱱᱟ᱾ ᱡᱤᱣᱮᱫ ᱡᱤᱭᱚᱱ ᱫᱚ ᱟᱞᱟᱫᱟ ᱡᱤᱱᱤᱥ ᱠᱟᱱᱟ᱾ ᱟᱨ ᱚᱱᱟ ᱡᱤᱵᱚᱱ ᱞᱟᱹᱜᱤᱫ ᱜᱮ ᱦᱚᱲ ᱱᱩᱱᱟᱹᱜ ᱠᱤᱪᱷᱩ ᱫᱚ, ᱡᱟᱦᱟᱸᱭ ᱡᱤᱵᱚᱱ ᱞᱟᱹᱜᱤᱫ ᱮ ᱠᱟᱹᱢᱤ ᱫᱟᱲᱮᱭᱟᱜᱼᱟ, ᱡᱤᱵᱚᱱ ᱞᱟᱹᱜᱤᱫ ᱮ ᱞᱟᱦᱟ ᱫᱟᱲᱮᱭᱟᱜᱼᱟ, ᱩᱱᱤᱜᱮ ᱡᱤᱵᱚᱱ ᱨᱮ ᱞᱟᱦᱟᱜᱼᱟ᱾ ᱟᱨ ᱡᱟᱦᱟᱸᱭ ᱫᱚ ᱡᱤᱵᱚᱱ ᱞᱟᱹᱜᱤᱫ ᱰᱷᱮᱨ ᱠᱚ ᱠᱟᱹᱢᱤᱭᱟ, ᱚᱱᱟ ᱡᱟᱹᱛ, ᱚᱱᱟ ᱫᱷᱚᱨᱚᱢ ᱜᱮ ᱞᱟᱦᱟᱜᱼᱟ᱾ ᱡᱟᱦᱟᱸ ᱛᱤᱱᱟᱹᱜ ᱥᱚᱢᱵᱷᱚᱵ, ᱡᱟᱦᱟᱸ ᱛᱤᱱᱟᱹᱜ ᱴᱟᱴᱟ ᱥᱮᱫ ᱨᱮᱱ ᱦᱚᱲ ᱫᱚᱠᱚ ᱢᱮᱱᱟ ᱴᱟᱴᱟ ᱨᱮᱜᱮ ᱚᱲᱟᱜ ᱛᱟᱭ, ᱟᱫᱚ ᱵᱟᱸᱠᱩᱲᱟ ᱥᱮᱫ ᱨᱮᱱ ᱫᱚ ᱦᱚᱲ ᱫᱚᱠᱚ ᱢᱮᱱᱟ ᱵᱟᱸᱠᱩᱲᱟ ᱨᱮᱜᱮ ᱚᱲᱟᱜ ᱛᱟᱭ, ᱠᱳᱞᱠᱟᱛᱟ ᱥᱮᱫ ᱨᱮᱱ ᱫᱚᱠᱚ ᱢᱮᱱᱟ ᱠᱳᱞᱠᱟᱛᱟ ᱥᱮᱫ ᱨᱮᱜᱮ ᱚᱲᱟᱜ ᱛᱟᱭ᱾ ᱟᱨ ᱚᱱᱠᱟ ᱜᱚᱴᱟ ᱨᱮᱱ ᱜᱮ, ᱱᱩᱭ ᱢᱟ ᱜᱚᱴᱟ ᱜᱮ ᱥᱟᱨᱟᱫᱤᱱ ᱜᱮ ᱢᱮᱱᱟᱭ ᱜᱚᱴᱟ ᱜᱮ᱾ ᱟᱨ ᱤᱧᱟᱹᱜ ᱚᱲᱟᱜ ᱨᱮᱫᱚ ᱟᱹᱰᱤ ᱡᱚᱠᱷᱟᱱ ᱩᱱ ᱥᱚᱢᱚᱭᱟᱜ ᱰᱟᱭᱨᱤ ᱨᱮ ᱧᱮᱞᱚᱜᱼᱟ, 27 ᱫᱤᱱ ᱦᱚᱸ ᱵᱟᱹᱱᱩᱜ᱾